ᱯᱳᱭᱞᱳ ᱥᱟᱱᱟᱢ ᱠᱚ ᱡᱚᱦᱟᱨ᱾ ᱱᱤᱭᱟᱹ ᱚᱠᱛᱮ ᱨᱮ ᱱᱚᱣᱟ ᱠᱚᱱᱰᱮᱱᱥᱟᱨ ᱢᱟᱭᱠᱨᱳᱯᱷᱳᱱ ᱮᱢᱟᱡᱚᱱ ᱠᱷᱚᱱ ᱦᱮᱡ ᱥᱮᱴᱮᱨ ᱮᱱᱟ᱾ ᱟᱫᱚ ᱱᱤᱛᱚᱜ ᱚᱱᱟ ᱵᱚᱱ ᱟᱱᱵᱚᱠᱥᱤᱝᱟ᱾ ᱟᱫᱚ ᱱᱤᱛᱚᱜ ᱱᱚᱣᱟᱧ ᱜᱮᱫ ᱫᱟᱹᱧ ᱵᱞᱮᱰ ᱛᱮ᱾ ᱟᱪᱪᱷᱟ, ᱱᱚᱣᱟᱧ ᱜᱮᱫ ᱥᱟᱹᱛ ᱞᱟᱹᱜᱤᱫ ᱱᱤᱛᱚᱜ ᱵᱚᱱ ᱧᱮᱞᱟ ᱵᱷᱤᱛᱨᱤ ᱨᱮ ᱪᱮᱫ ᱠᱚᱱᱰᱤᱥᱚᱱ ᱨᱮ ᱱᱚᱣᱟ ᱢᱟᱭᱠᱨᱳᱯᱷᱳᱱ ᱟᱵᱚ ᱴᱷᱮᱱ ᱥᱮᱴᱮᱨ ᱮᱱᱟ᱾ ᱛᱷᱚᱲᱟ ᱵᱚᱱ ᱧᱮᱞᱟ᱾ ᱫᱟᱜ ᱦᱚᱸᱭ ᱫᱟᱜ ᱮᱫᱟ ᱛᱚ, ᱟᱫᱚ ᱚᱱᱟᱛᱮ ᱢᱤᱫ ᱟᱲᱮ ᱨᱮᱫᱚ ᱞᱚᱦᱚᱫ ᱮᱱᱟ, ᱪᱚᱣᱟᱜ ᱪᱚᱣᱟᱜ ᱧᱮᱞᱚᱜ ᱠᱟᱱᱟ, ᱦᱮᱫᱽᱨᱮ ᱪᱟᱵᱟᱭᱮᱱᱟ ᱟᱹᱜᱩ ᱟᱹᱜᱩ ᱛᱮ᱾ ᱡᱟᱭᱦᱳᱠ, ᱵᱷᱤᱛᱨᱤ ᱡᱟᱹᱱᱤᱡ ᱢᱚᱡᱽ ᱜᱮᱭᱟ, ᱵᱚᱱ ᱧᱮᱞ ᱮᱫᱟ ᱢᱤᱫ ᱜᱷᱟᱹᱲᱤ, ᱠᱚᱭᱚᱜ ᱦᱚᱨ ᱛᱟᱵᱚᱱ ᱯᱮ᱾ ᱡᱷᱤᱡᱩᱜ ᱡᱟᱭᱜᱟ ᱦᱚᱸ ᱵᱟᱝ ᱧᱮᱞᱚᱜ ᱠᱟᱱᱟ᱾ ᱢᱤᱫ ᱜᱷᱟᱹᱲᱤ ᱱᱚᱜᱼᱚᱭ ᱦᱩᱭ ᱠᱟᱱᱟ ᱱᱟᱦᱟᱜ᱾ ᱮᱱᱛᱮ ᱵᱚᱱ ᱧᱮᱞᱟ ᱪᱮᱫ ᱞᱮᱠᱟ ᱱᱚᱣᱟ ᱨᱮᱭᱟᱜ ᱢᱟᱭᱠᱨᱳᱯᱷᱳᱱ ᱪᱮᱫ ᱞᱮᱠᱟ ᱧᱮᱞᱚᱜ ᱠᱟᱱᱟ, ᱥᱮ ᱢᱟᱭᱠᱨᱳᱯᱷᱳᱱ ᱢᱮᱱᱟᱜᱼᱟ ᱥᱮ ᱪᱮᱫ ᱢᱮᱱᱟᱜᱼᱟ ᱵᱷᱤᱛᱨᱤ ᱨᱮ, ᱵᱟᱵᱚᱱ ᱞᱟᱹᱭ ᱫᱟᱲᱮᱭᱟᱜ ᱠᱟᱱᱟ, ᱯᱟᱥᱮᱡ ᱵᱟᱹᱱᱩᱜ᱾ ᱡᱷᱤᱡ ᱫᱚ ᱡᱷᱤᱡ ᱮᱱᱟ᱾ ᱱᱤᱛᱚᱜ ᱱᱚᱣᱟ ᱫᱚ ᱠᱟᱨᱴᱚᱱ ᱠᱟᱱᱟ, ᱚᱱᱟ ᱨᱩᱠᱷᱤᱭᱟᱹ ᱫᱚᱦᱚᱭ ᱞᱟᱹᱜᱤᱫ ᱢᱤᱫ ᱵᱟᱨ ᱠᱟᱨᱴᱚᱱ ᱠᱚ ᱛᱩᱵᱩᱫ ᱠᱟᱜᱼᱟ᱾ ᱤᱱᱟᱹ ᱵᱷᱤᱛᱨᱤ ᱨᱮ ᱟᱨ ᱢᱤᱫᱴᱮᱱ ᱠᱟᱜᱚᱡᱽ ᱵᱚᱱ ᱧᱟᱢ ᱠᱟᱫᱟ᱾ ᱱᱚᱣᱟ ᱫᱚ ᱵᱤᱞᱤᱝ ᱮᱰᱨᱮᱥ ᱠᱟᱱᱟ᱾ ᱱᱚᱣᱟ ᱮᱰᱨᱮᱥ ᱨᱮ ᱱᱚᱣᱟ ᱯᱨᱚᱰᱟᱠᱴ ᱫᱚ ᱦᱮᱡ ᱥᱮᱴᱮᱨ ᱮᱱᱟ, ᱰᱮᱞᱤᱵᱷᱟᱨᱤ ᱦᱩᱭᱱᱟ᱾ ᱟᱫᱚ ᱱᱚᱣᱟ ᱫᱚ ᱟᱵᱚ ᱵᱟᱝ ᱡᱟᱹᱨᱩᱲ ᱵᱚᱱᱟ, ᱥᱟᱭᱤᱰ ᱨᱮᱵᱚᱱ ᱫᱚᱦᱚ ᱜᱤᱰᱤ ᱠᱟᱜᱼᱟ ᱚᱱᱛᱮ ᱨᱮ᱾ ᱤᱱᱟᱹ ᱛᱟᱭᱚᱢ ᱵᱚᱱ ᱧᱮᱞᱟ ᱟᱵᱚᱣᱟᱜ ᱟᱥᱚᱞ ᱡᱤᱱᱤᱥ᱾ ᱟᱹᱰᱤ ᱛᱟᱜᱽᱲᱟ ᱢᱤᱫᱴᱮᱱ ᱵᱚᱠᱥ ᱨᱮ ᱡᱤᱱᱤᱥ ᱫᱚ ᱦᱮᱡ ᱮᱱᱟ᱾ ᱟᱵᱚ ᱵᱚᱱ ᱧᱮᱞ ᱮᱫᱟ ᱪᱮᱛᱟᱱ ᱨᱮ ᱢᱤᱫᱴᱮᱱ ᱤᱢᱮᱡᱽ ᱧᱮᱞᱚᱜ ᱠᱟᱱᱟ, ᱱᱚᱣᱟ ᱫᱚ ᱠᱚᱱᱰᱮᱱᱥᱟᱨ ᱢᱟᱭᱤᱠ ᱨᱮᱭᱟᱜ ᱤᱢᱮᱡᱽ ᱠᱟᱱᱟ᱾ ᱟᱨ ᱢᱤᱫ ᱠᱚᱱᱟ ᱨᱮᱠᱚ ᱚᱞ ᱠᱟᱜᱼᱟ ᱚᱸᱰᱮ ᱫᱚ ᱵᱮᱨᱤᱱᱡᱟᱨ, ᱟᱨ ᱚᱸᱰᱮ ᱢᱤᱫᱴᱮᱱ ᱞᱳᱜᱳ ᱦᱚᱸ ᱢᱮᱱᱟᱜᱼᱟ᱾ ᱟᱨ ᱚᱱᱟ ᱥᱮᱫ ᱛᱮ ᱵᱩᱡᱷᱟᱹᱜ ᱠᱟᱱᱟ ᱱᱚᱣᱟ ᱫᱚ ᱵᱮᱨᱤᱱᱡᱟᱨ ᱧᱩᱛᱩᱢ ᱨᱮᱭᱟᱜ ᱠᱟᱱᱟ᱾ C1 studio condenser microphone, ᱚᱱᱟ ᱚᱞ ᱢᱮᱱᱟᱜᱼᱟ᱾ ᱟᱨ ᱱᱚᱣᱟ ᱫᱚ ᱢᱤᱫᱴᱮᱱ ᱢᱟᱭᱠᱨᱳᱯᱷᱳᱱ ᱠᱟᱱᱟ᱾ ᱟᱨ ᱱᱤᱛᱚᱜ ᱱᱚᱣᱟ ᱵᱷᱤᱛᱨᱤ ᱥᱮᱱ ᱵᱚᱱ ᱡᱷᱤᱡᱟ ᱟᱨ ᱵᱚᱱ ᱧᱮᱞᱟ ᱵᱷᱤᱛᱨᱤ ᱨᱮ ᱪᱮᱫ ᱢᱮᱱᱟᱜᱼᱟ᱾ ᱱᱚᱣᱟ ᱱᱟᱠᱷᱟ ᱫᱚ ᱠᱩᱰᱟᱹᱢ ᱥᱮᱫ ᱠᱟᱱᱟ, ᱪᱮᱫ ᱦᱚᱸ ᱵᱟᱹᱱᱩᱜᱼᱟ ᱚᱱᱛᱮ ᱫᱚ ᱮᱴᱟᱜ ᱚᱞᱟᱜ ᱠᱚᱫᱚ᱾ ᱟᱨ ᱱᱚᱣᱟ ᱱᱟᱠᱷᱟ ᱦᱚᱸ ᱤᱱᱟᱹ ᱠᱚᱜᱮ ᱠᱚ ᱚᱞ ᱠᱟᱜᱼᱟ, ᱥᱴᱩᱰᱤᱭᱳ ᱠᱚᱱᱰᱮᱱᱥᱟᱨ ᱢᱟᱭᱠᱨᱳᱯᱷᱳᱱ ᱵᱮᱨᱤᱱᱡᱟᱨ᱾ ᱡᱟᱭᱦᱳᱠ, ᱫᱮᱞᱟ ᱱᱤᱛᱚᱜ ᱵᱷᱤᱛᱨᱤ ᱵᱚᱱ ᱧᱮᱞᱟ ᱟᱵᱚ ᱢᱟᱭᱠᱨᱳᱯᱷᱳᱱ ᱫᱚ ᱚᱠᱟ ᱞᱮᱠᱟ ᱠᱚ ᱨᱮᱫ ᱟᱠᱟᱣᱟᱫ ᱵᱚᱱᱟ᱾ ᱢᱟᱭᱠᱨᱳᱯᱷᱳᱱ ᱵᱚᱱ ᱧᱮᱞᱟ᱾ ᱱᱤᱛᱚᱜ ᱢᱤᱫᱴᱮᱱ ᱵᱷᱤᱛᱨᱤ ᱨᱮᱵᱚᱱ ᱧᱟᱢ ᱠᱮᱫᱟ ᱢᱤᱫᱴᱮᱱ ᱦᱮᱸᱫᱮ ᱜᱮ ᱢᱤᱫᱴᱮᱱ ᱵᱚᱠᱥ᱾ ᱦᱮᱸᱫᱮ ᱵᱚᱠᱥ ᱨᱮ ᱪᱮᱫ ᱢᱮᱱᱟᱜᱼᱟ ᱵᱟᱵᱚᱱ ᱞᱟᱹᱭ ᱫᱟᱲᱮᱭᱟᱜ ᱠᱟᱱᱟ, ᱯᱟᱥᱮᱡ ᱢᱟᱭᱠᱨᱳᱯᱷᱳᱱ ᱵᱟᱹᱱᱩᱜ, ᱚᱱᱟ ᱦᱚᱸ ᱦᱩᱭ ᱫᱟᱲᱮᱭᱟᱜᱼᱟ᱾ ᱵᱷᱤᱰᱤᱭᱳ ᱧᱮᱞ ᱛᱟᱵᱚᱱ ᱯᱮ ᱪᱮᱫ ᱢᱮᱱᱟᱜᱼᱟ ᱵᱷᱤᱛᱨᱤ ᱨᱮ᱾ ᱟᱹᱰᱤ ᱠᱮᱴᱮᱡ ᱢᱤᱫᱴᱮᱱ ᱵᱚᱠᱥ ᱠᱟᱱᱟ, ᱦᱮᱸᱫᱮ ᱜᱮ ᱵᱚᱠᱥ, ᱵᱞᱮᱠ ᱠᱟᱞᱟᱨ ᱨᱮᱭᱟᱜ ᱵᱚᱠᱥ᱾ ᱟᱨ ᱱᱚᱰᱮ ᱪᱮᱛᱟᱱ ᱨᱮᱠᱚ ᱚᱞ ᱠᱟᱜᱼᱟ ᱵᱮᱨᱤᱱᱡᱟᱨ᱾ ᱵᱮᱨᱤᱧᱡᱟᱨ ᱠᱚ ᱚᱞ ᱠᱟᱜᱼᱟ ᱟᱨ ᱢᱤᱫᱴᱮᱱ ᱞᱳᱜᱳ ᱢᱮᱱᱟᱜᱼᱟ᱾ ᱟᱫᱚ ᱫᱮᱞᱟ ᱵᱚᱱ ᱧᱮᱞᱟ ᱱᱚᱣᱟ ᱵᱷᱤᱛᱨᱤ ᱨᱮ ᱪᱮᱫ ᱢᱮᱱᱟᱜᱼᱟ᱾ ᱟᱹᱰᱤ ᱠᱮᱴᱮᱡ ᱟᱹᱭᱠᱟᱹᱜ ᱠᱟᱱᱟ ᱠᱚᱴᱟᱵ ᱵᱟᱲᱟᱭ ᱦᱚᱸ, ᱮᱠᱫᱚᱢ ᱱᱚᱝᱠᱟ ᱵᱩᱡᱷᱟᱹᱜ ᱠᱟᱱᱟ ᱯᱟᱥᱮᱡ ᱚᱛ ᱨᱮ ᱧᱩᱨᱦᱟᱹ ᱞᱮᱱᱠᱷᱟᱡ ᱦᱚᱸ ᱢᱟᱭᱠᱨᱳᱯᱷᱳᱱ ᱛᱮᱫ ᱫᱚ ᱵᱟᱝ ᱵᱟᱹᱲᱤᱡᱚᱜᱼᱟ᱾ ᱴᱷᱤᱠ ᱜᱮᱭᱟ, ᱱᱤᱛᱚᱜ ᱱᱚᱸᱰᱮ ᱠᱷᱚᱱ ᱵᱚᱱ ᱡᱷᱤᱡᱟ ᱟᱨ ᱵᱷᱤᱛᱨᱤ ᱨᱮᱵᱚᱱ ᱧᱮᱞᱟ ᱢᱟᱭᱠᱨᱳᱯᱷᱳᱱ, ᱠᱚᱱᱰᱮᱱᱥᱟᱨ ᱢᱟᱭᱠᱨᱳᱯᱷᱳᱱ ᱪᱮᱫ ᱠᱚᱱᱰᱤᱥᱚᱱ ᱨᱮ ᱢᱮᱱᱟᱜ ᱛᱟᱵᱚᱱᱟ᱾ ᱡᱷᱤᱡ ᱮᱱᱟ, ᱢᱟᱭᱠᱨᱳᱯᱷᱳᱱ ᱵᱷᱤᱛᱨᱤ ᱨᱮ ᱢᱮᱱᱟᱜᱼᱟ᱾ ᱚᱱᱟ ᱞᱟᱦᱟᱨᱮ ᱢᱤᱫᱴᱮᱱ ᱵᱟᱨᱭᱟ ᱵᱚᱠᱥ, ᱵᱟᱨᱭᱟ ᱯᱮᱠᱮᱴ ᱵᱚᱱ ᱧᱮᱞ ᱠᱮᱫᱟ᱾ ᱱᱚᱣᱟ ᱫᱚ ᱪᱮᱫ ᱠᱟᱱ ᱪᱚᱝ, ᱵᱷᱤᱛᱨᱤ ᱨᱮ ᱛᱩᱲᱤ ᱡᱟᱝ ᱞᱮᱠᱟ ᱟᱹᱭᱠᱟᱹᱜ ᱠᱟᱱᱟ᱾ ᱟᱨ ᱚᱸᱰᱮ ᱠᱚ ᱚᱞ ᱠᱟᱜᱼᱟ, "ᱟᱞᱚᱢ ᱡᱚᱢᱟ" ᱢᱮᱱᱛᱮ, "Do not eat"᱾ ᱡᱟᱭᱦᱳᱠ, ᱱᱚᱣᱟ ᱫᱚ ᱡᱟᱹᱱᱤᱡ ᱡᱚᱢ ᱡᱤᱱᱤᱥ ᱵᱟᱝ ᱠᱟᱱᱟ, ᱫᱚᱦᱚ ᱜᱤᱰᱤ ᱠᱟᱜᱼᱟ ᱵᱚᱱ ᱢᱤᱫ ᱟᱲᱮ ᱨᱮ᱾ ᱟᱨ ᱵᱚᱱ ᱧᱮᱞᱟ ᱟᱵᱚᱣᱟᱜ ᱢᱟᱭᱠᱨᱳᱯᱷᱳᱱ᱾ ᱱᱚᱣᱟ ᱢᱟᱭᱠᱨᱳᱯᱷᱳᱱ ᱫᱚ ᱜᱳᱞᱰᱮᱱ ᱠᱟᱞᱟᱨ ᱨᱮᱭᱟᱜ ᱠᱟᱱᱟ, ᱮᱠᱫᱚᱢ ᱯᱩᱨᱟ ᱜᱳᱞᱰᱮᱱ ᱠᱟᱞᱟᱨ ᱨᱮᱭᱟᱜ ᱢᱟᱭᱠᱨᱳᱯᱷᱳᱱ ᱠᱟᱱᱟ, ᱮᱠᱫᱚᱢ ᱡᱤᱲᱤᱵ ᱡᱤᱲᱤᱵ ᱯᱩᱨᱟ ᱥᱟᱭᱱᱤᱝᱚᱜ ᱠᱟᱱᱟ᱾ ᱟᱨ ᱱᱚᱜᱼᱚ ᱱᱚᱸᱰᱮ ᱫᱚ XLR cable connect ᱨᱮᱭᱟᱜ ᱢᱤᱫᱴᱮᱱ ᱯᱳᱨᱴ ᱵᱚᱱ ᱧᱟᱢ ᱠᱮᱫᱟ᱾ ᱱᱚᱣᱟ ᱫᱚ ᱥᱴᱮᱱᱰ ᱨᱮᱭᱟᱜ ᱠᱟᱱᱟ, ᱥᱴᱮᱱᱰ ᱨᱮᱵᱚᱱ ᱞᱟᱜᱟᱣ ᱫᱟᱲᱮᱭᱟᱜᱼᱟ᱾ ᱱᱚᱣᱟ ᱫᱚ ᱢᱤᱫᱴᱮᱱ ᱵᱟᱹᱛᱤ ᱠᱟᱱᱟ, ᱚᱸᱰᱮ ᱟᱵᱚ ᱥᱤᱜᱽᱱᱟᱞ ᱵᱚᱱ ᱧᱟᱢᱟ ᱪᱮᱫ ᱞᱮᱠᱟ ᱞᱟᱭᱤᱱᱮ ᱧᱟᱢ ᱮᱫᱟ ᱥᱮ ᱵᱟᱝ᱾ ᱚᱸᱰᱮ ᱢᱤᱫᱴᱮᱱ ᱞᱳᱜᱳ ᱢᱮᱱᱟᱜᱼᱟ, ᱟᱨ ᱱᱚᱣᱟ ᱫᱚ ᱠᱩᱰᱟᱹᱢ ᱱᱟᱠᱷᱟ ᱯᱟᱲᱟᱜ ᱠᱟᱱᱟ, ᱢᱟᱭᱠᱨᱳᱯᱷᱳᱱ ᱨᱮᱭᱟᱜ ᱠᱩᱰᱟᱹᱢ ᱥᱮᱫ᱾ ᱡᱟᱭᱦᱳᱠ, ᱧᱮᱞᱚᱜ ᱛᱮᱦᱚᱸ ᱢᱚᱡᱽ ᱟᱨ ᱳᱡᱚᱱ ᱦᱚᱸ ᱟᱹᱰᱤ ᱳᱡᱚᱱ ᱟᱹᱭᱠᱟᱹᱜ ᱠᱟᱱᱟ, ᱯᱟᱥᱮᱡ ᱟᱫᱷᱟ ᱠᱮᱡᱤ ᱜᱟᱱ ᱳᱡᱚᱱ ᱢᱮᱱᱟᱜᱼᱟ᱾ ᱡᱟᱭᱦᱳᱠ, ᱢᱟᱭᱠᱨᱳᱯᱷᱳᱱ ᱟᱵᱚ ᱴᱷᱮᱱ ᱦᱮᱡ ᱥᱮᱴᱮᱨ ᱮᱱᱟ ᱟᱨ ᱵᱚᱱ ᱧᱮᱞ ᱠᱮᱫᱟ, ᱡᱷᱤᱡ ᱠᱮᱫᱟ, ᱡᱤᱱᱤᱥ ᱫᱚ ᱢᱟᱭᱠᱨᱳᱯᱷᱳᱱ ᱛᱮᱫ ᱠᱟᱱ ᱜᱮᱭᱟ᱾ ᱟᱨ ᱚᱱᱟ ᱥᱟᱶᱛᱮ ᱟᱨ ᱢᱤᱫᱴᱮᱱ ᱵᱚᱠᱥ ᱨᱮ ᱢᱤᱫᱴᱮᱱ ᱱᱟᱴ ᱞᱮᱠᱟ ᱧᱮᱞᱚᱜ ᱠᱟᱱᱟ, ᱪᱮᱫ ᱠᱟᱱᱟ ᱱᱚᱣᱟ ᱫᱚ ᱵᱟᱞᱟᱝ ᱞᱟᱹᱭ ᱫᱟᱲᱮᱭᱟᱜ ᱠᱟᱱᱟ᱾ ᱟᱨ ᱟᱹᱰᱤ ᱨᱟᱸᱜᱟᱹ ᱠᱚ ᱨᱤᱲᱤᱫ ᱠᱟᱜᱼᱟ, ᱪᱮᱫ ᱠᱟᱱᱟ? ᱢᱟᱭᱠᱨᱳᱯᱷᱳᱱ ᱨᱮᱭᱟᱜ ᱠᱟᱱ ᱜᱮᱭᱟ ᱱᱚᱣᱟ ᱦᱚᱸ ᱪᱮᱞᱮᱡ᱾ ᱱᱚᱣᱟ ᱫᱚ ᱥᱴᱮᱱᱰ ᱨᱮ ᱞᱟᱜᱟᱣ ᱞᱟᱹᱜᱤᱫ ᱠᱟᱱᱟ, ᱠᱟᱹᱴᱤᱡ ᱥᱴᱮᱱᱰ ᱨᱮ ᱞᱟᱜᱟᱣ ᱞᱟᱹᱜᱤᱫ ᱱᱚᱣᱟ ᱫᱚᱠᱚ ᱮᱢ ᱟᱠᱟᱱᱟ᱾ ᱡᱟᱭᱦᱳᱠ, ᱚᱱᱟ ᱫᱚᱵᱚᱱ ᱪᱷᱟᱰᱟᱣ ᱠᱟᱜᱼᱟ, ᱚᱱᱟ ᱨᱮᱭᱟᱜ ᱡᱳᱨ ᱵᱟᱹᱱᱩᱜᱼᱟ᱾ ᱚᱱᱛᱮ ᱨᱮᱵᱚᱱ ᱫᱚᱦᱚ ᱦᱟᱛᱟᱲ ᱠᱟᱜᱼᱟ᱾ ᱱᱤᱛᱚᱜ ᱵᱚᱱ ᱧᱮᱞᱟ ᱟᱨᱦᱚᱸ ᱵᱚᱠᱥ ᱨᱮ ᱪᱮᱫ ᱪᱮᱫ ᱠᱚ ᱟᱵᱚ ᱠᱚ ᱮᱢ ᱛᱚᱨᱟ ᱠᱟᱣᱟᱫ ᱵᱚᱱᱟ᱾ ᱱᱚᱰᱮ ᱢᱤᱫᱴᱮᱱ ᱵᱚᱱ ᱧᱮᱞ ᱮᱫᱟ, ᱢᱤᱫᱴᱮᱱ ᱠᱟᱜᱚᱡᱽ ᱞᱮᱠᱟ, ᱟᱨ ᱱᱚᱣᱟ ᱠᱟᱜᱚᱡᱽ ᱫᱚ ᱪᱮᱫ ᱠᱟᱜᱚᱡᱽ ᱠᱟᱱᱟ, ᱪᱮᱫ ᱵᱷᱟᱥᱟ ᱛᱮᱠᱚ ᱚᱞ ᱠᱟᱫᱟ, ᱵᱟᱝ ᱵᱩᱡᱷᱟᱹᱜ ᱠᱟᱱᱟ᱾ ᱱᱚᱰᱮ ᱪᱟᱭᱱᱟ ᱪᱟᱭᱱᱟ ᱜᱮ ᱧᱮᱞᱚᱜ ᱠᱟᱱᱟ, ᱡᱟᱭᱦᱳᱠ, ᱪᱟᱭᱱᱟ ᱠᱟᱱ ᱜᱮᱭᱟ ᱯᱟᱥᱮᱡ᱾ ᱟᱪᱪᱷᱟ, ᱚᱱᱟ ᱫᱚ ᱢᱤᱫ ᱟᱲᱮ ᱨᱮᱵᱚᱱ ᱫᱚᱦᱚ ᱠᱟᱜᱼᱟ᱾ ᱱᱚᱣᱟᱴᱟᱜ ᱫᱚ ᱤᱝᱞᱤᱥ ᱛᱮᱠᱚ ᱚᱞ ᱠᱟᱜᱼᱟ, ᱤᱭᱩᱡᱟᱨ ᱢᱮᱱᱩᱣᱟᱞ᱾ ᱟᱨ ᱱᱚᱣᱟ ᱨᱮ ᱪᱮᱫ ᱞᱮᱠᱟ ᱱᱚᱣᱟ ᱠᱟᱱᱮᱠᱴ ᱡᱟᱹᱨᱩᱲᱟ, ᱚᱱᱟ ᱠᱚ ᱨᱮᱭᱟᱜ ᱠᱚ ᱞᱟᱜᱟᱣ ᱠᱟᱜᱼᱟ᱾ ᱱᱚᱰᱮ ᱚᱱᱟ ᱨᱮᱭᱟᱜ ᱜᱨᱟᱯᱷ ᱠᱚ ᱞᱟᱜᱟᱣ ᱠᱟᱜᱼᱟ, ᱪᱮᱫ ᱞᱮᱠᱟ, ᱚᱠᱟ ᱞᱮᱠᱟ ᱠᱟᱱᱮᱠᱴ ᱱᱚᱣᱟ ᱨᱮᱭᱟᱜ᱾